ᱛᱚ ᱫᱟᱠᱟ ᱡᱚᱢ ᱞᱮ ᱞᱟᱜᱟᱣ ᱮᱱᱟ᱾ ᱱᱚᱜᱼᱚᱭ ᱫᱟᱠᱟ ᱵᱤᱴᱤ ᱮᱢᱟᱞᱮ ᱠᱟᱱᱟ ᱫᱟᱠᱟ᱾ ᱤᱧ ᱜᱮ ᱞᱟᱦᱟ ᱨᱮᱢᱟᱭ ᱤᱢᱟᱹᱧ ᱠᱟᱱ ᱦᱮᱡ ᱮᱱ ᱠᱷᱟᱡ ᱜᱮ ᱤᱧ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱫᱚ ᱛᱷᱚᱲᱟ ᱧᱩᱛ ᱧᱚᱜ ᱜᱮᱭᱟ, ᱚᱲᱟᱜ ᱨᱮ ᱯᱤᱸᱰᱟᱹ ᱞᱮ ᱫᱩᱲᱩᱵ ᱠᱟᱱᱟ᱾ ᱟᱨ ᱱᱚᱜᱼᱚᱭ ᱟᱵᱟᱨ ᱩᱛᱩᱭ ᱟᱹᱜᱩ ᱠᱮᱫᱟ᱾ ᱱᱚᱜᱼᱚᱭ, ᱟᱨᱮ ᱵᱟᱵᱟ ᱨᱮ, ᱟᱹᱰᱤ ᱠᱷᱟᱛᱨᱮ ᱪᱚ᱾ ᱟᱞᱮ ᱨᱮᱱ ᱯᱨᱚᱰᱭᱩᱥᱟᱨ ᱮ ᱠᱷᱟᱛᱨᱮ ᱜᱮ ᱛᱟᱞᱟᱝᱟ, ᱟᱹᱰᱤ ᱠᱷᱟᱛᱨᱮ ᱜᱮᱭᱟ ᱯᱨᱚᱰᱭᱩᱥᱟᱨ᱾ ᱱᱚᱜᱼᱚᱭ ᱢᱤᱴ ᱮ ᱵᱮᱱᱟᱣ ᱠᱟᱫᱟ᱾ ᱛᱚᱵᱮ ᱢᱟ ᱟᱢ ᱦᱚᱸ ᱦᱮᱡ ᱜᱚᱫᱚᱜ ᱢᱮ᱾ ᱟᱨ ᱛᱚᱵᱮ ᱦᱟᱱᱠᱤᱱ ᱱᱟᱛᱮ ᱨᱮ ᱵᱷᱤᱛᱨᱤ ᱥᱮᱫ ᱨᱮ ᱟᱹᱰᱤ ᱵᱟᱠᱚ ᱧᱮᱞ ᱧᱟᱢᱚᱜ ᱠᱟᱱᱟ᱾ ᱢᱟ ᱟᱢ ᱦᱚᱸ ᱱᱚᱛᱮ ᱜᱮ ᱵᱚᱞᱚᱜ ᱢᱮ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱚᱛᱚ ᱦᱚᱲ ᱜᱮ ᱫᱟᱠᱟ ᱡᱚᱢ ᱠᱚ ᱞᱟᱜᱟᱣ ᱮᱱᱟ᱾ ᱤᱧ ᱢᱟ ᱵᱷᱤᱰᱤᱭᱳ ᱵᱮᱱᱟᱣ ᱨᱮᱜᱮ ᱵᱮᱥᱛᱚ ᱢᱤᱱᱟᱹᱧ ᱠᱟᱫᱤᱧᱟ᱾ ᱛᱚᱵᱮ ᱛᱟᱨᱯᱚᱨᱮ ᱡᱚᱢᱤᱧ ᱮᱦᱚᱵ ᱞᱮᱱ ᱛᱟᱵᱚᱱ ᱜᱮ᱾ ᱱᱚᱜᱼᱚᱭ ᱧᱮᱞᱟᱹᱧ ᱞᱟᱦᱟᱨᱮ ᱱᱚᱜᱼᱚ ᱱᱟᱧ ᱧᱮᱞ ᱫᱟᱯᱮ, ᱱᱚᱜᱼᱚᱭ ᱱᱚᱣᱟ ᱡᱤᱞ ᱠᱟᱱᱟ᱾ ᱪᱮᱫ ᱡᱤᱞ ᱠᱟᱱᱟ ᱵᱟᱹᱧ ᱡᱚᱢ ᱞᱮᱠᱷᱟᱱ ᱵᱟᱹᱧ ᱵᱩᱡᱷᱟᱹᱣ ᱫᱟᱲᱮᱭᱟᱜᱼᱟ᱾ ᱟᱞᱮ ᱨᱮᱱ ᱯᱨᱚᱰᱭᱩᱥᱟᱨ ᱮ ᱡᱚᱵᱚᱨ ᱜᱮᱛᱟᱞᱮᱭᱟ᱾ ᱟᱨ ᱯᱨᱚᱰᱭᱩᱥᱟᱨ ᱟᱭᱢᱟ ᱯᱚᱭᱥᱟ ᱞᱟᱜᱟᱣ ᱠᱟᱫᱟ ᱡᱟᱹᱱᱤᱡ ᱚᱱᱟᱨᱮ, ᱚᱱᱟᱛᱮ ᱢᱤᱴ ᱮ ᱡᱚᱢ ᱦᱚᱪᱚᱭᱮᱫ ᱞᱮᱭᱟ᱾ ᱛᱚᱵᱮ ᱫᱟᱠᱟ ᱟᱨ ᱫᱟᱹᱞ ᱟᱵᱟᱨ ᱠᱚ ᱮᱢᱟᱞᱮ ᱠᱟᱱᱟ᱾ ᱫᱟᱹᱞ ᱩᱛᱩ ᱵᱤᱴᱤ ᱫᱩᱞᱟᱹᱧ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱛᱚ ᱯᱨᱚᱰᱭᱩᱥᱟᱨᱟᱜ ᱵᱮᱵᱚᱥᱛᱷᱟ ᱟᱹᱰᱤ ᱴᱷᱤᱠ ᱜᱮᱛᱟᱭᱟ᱾ ᱛᱚ ᱡᱟᱦᱟᱸᱭ ᱜᱮ ᱟᱯᱮ ᱯᱨᱚᱰᱭᱩᱥᱟᱨ ᱨᱮᱭᱟᱜ ᱯᱮ ᱠᱷᱚᱡᱚᱜ ᱠᱟᱱ ᱠᱷᱟᱡ ᱟᱨ ᱱᱩᱭ ᱥᱚᱸᱜᱮ ᱯᱮ ᱡᱳᱜᱟᱡᱳᱜᱽ ᱫᱟᱲᱮᱭᱟᱜᱼᱟ, ᱡᱮ ᱟᱯᱮ ᱡᱩᱫᱤ ᱯᱮ ᱯᱨᱚᱰᱭᱩᱥᱟᱨ ᱦᱚᱪᱚᱭᱮ ᱠᱷᱟᱡ ᱟᱯᱮ ᱚᱱᱠᱟᱱᱟᱜ ᱡᱚᱢ ᱯᱮ ᱧᱟᱢᱟ᱾ ᱛᱚᱵᱮ ᱪᱚᱞᱚ ᱡᱚᱢ ᱵᱟᱲᱟ ᱞᱮᱜᱮ ᱞᱮ, ᱟᱨ ᱤᱱᱟᱹ ᱠᱟᱛᱮ ᱟᱞᱮ ᱥᱮᱠᱮᱱᱰ ᱴᱟᱭᱤᱢ ᱨᱮᱭᱟᱜ ᱥᱚᱴ ᱞᱮ ᱮᱦᱚᱵᱟ᱾ ᱢᱟ ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ ᱟᱨ ᱟᱯᱮ ᱧᱮᱞ ᱠᱟᱱᱟ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱛᱮᱦᱮᱧ ᱟᱯᱮ ᱠᱚ ᱛᱟᱞᱟᱨᱮ ᱚᱠᱟ ᱡᱟᱦᱟᱸ ᱵᱷᱤᱰᱤᱭᱳᱧ ᱞᱟᱹᱭ ᱞᱟᱹᱜᱤᱫ ᱠᱟᱱᱟ, ᱚᱠᱟ ᱵᱷᱤᱰᱤᱭᱳ ᱞᱮ ᱥᱚᱴ ᱠᱮᱜᱼᱟ ᱱᱚᱣᱟ ᱡᱟᱱᱟᱢ ᱯᱟᱹᱨᱥᱤ ᱚᱞ ᱪᱤᱠᱤ ᱥᱟᱱᱛᱟᱞᱤ ᱥᱟᱢᱟᱡᱤᱠ ᱵᱷᱤᱰᱤᱭᱳ, ᱱᱚᱣᱟ ᱫᱚ ᱛᱮᱦᱮᱧ ᱱᱚᱰᱮ ᱜᱮ ᱢᱩᱪᱟᱹᱫ ᱮᱱ ᱛᱟᱞᱮᱭᱟ᱾ ᱟᱨ ᱱᱚᱜᱼᱚᱭ ᱱᱚᱣᱟ ᱠᱮᱢᱮᱨᱟ ᱛᱮᱜᱮ ᱥᱚᱴ ᱦᱩᱭᱱᱟ, ᱟᱹᱰᱤ ᱢᱚᱡᱽ ᱵᱷᱤᱰᱤᱭᱳ ᱵᱮᱱᱟᱣ ᱮᱱᱟ᱾ ᱛᱮᱦᱮᱧ ᱫᱤᱱ ᱢᱟᱱ ᱥᱚᱴ ᱦᱩᱭᱱᱟ, ᱠᱚᱥᱴᱚ ᱫᱚ ᱠᱚᱥᱴᱚ ᱦᱩᱭᱮᱱ ᱜᱮᱭᱟ, ᱪᱮᱫᱟᱜ ᱛᱮ ᱟᱭᱢᱟ ᱞᱳᱠᱮᱥᱚᱱ ᱦᱟᱸᱰᱮ ᱱᱟᱰᱮ ᱫᱟᱬᱟ ᱵᱟᱲᱟ ᱠᱮᱫᱟ᱾ ᱟᱨ ᱯᱷᱟᱭᱱᱟᱞᱤ ᱢᱩᱪᱟᱹᱫ ᱠᱮᱫ ᱜᱮᱭᱟᱞᱮ, ᱵᱚᱞᱮ ᱡᱚᱵᱚᱨᱡᱚᱥᱛ ᱢᱩᱪᱟᱹᱫ ᱦᱩᱭᱱᱟ᱾ ᱢᱮᱱᱮᱫ ᱠᱟᱱ ᱛᱟᱦᱮᱸ ᱟᱞᱮ ᱛᱮᱦᱮᱧ ᱫᱚ ᱵᱟᱝ ᱥᱟᱹᱛᱟᱹᱜᱼᱟ ᱯᱟᱥᱮᱡ, ᱢᱮᱱᱠᱷᱟᱱ ᱛᱮᱦᱮᱧ ᱥᱟᱹᱛ ᱮᱱ ᱜᱮᱭᱟ᱾ ᱟᱨ ᱚᱱᱟ ᱤᱭᱟᱹᱛᱮ ᱱᱚᱣᱟ ᱵᱷᱤᱰᱤᱭᱳ ᱠᱚᱯᱮ ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱦᱟᱸᱧ ᱞᱟᱹᱭ ᱟᱹᱜᱩ ᱟᱠᱟᱫ ᱯᱮᱜᱮ ᱦᱟᱸᱥᱫᱟ ᱵᱟᱠᱷᱳᱞ ᱚᱯᱷᱤᱥᱤᱭᱟᱞ ᱤᱭᱩᱴᱩᱵᱽ ᱪᱮᱱᱮᱞ ᱨᱮᱯᱮ ᱧᱟᱢ ᱛᱟᱵᱚᱱᱟ ᱯᱷᱩᱞ ᱵᱷᱤᱰᱤᱭᱳ, ᱥᱴᱩᱰᱤᱭᱳ ᱵᱷᱟᱨᱥᱚᱱ ᱦᱚᱸ ᱚᱱᱟ ᱨᱮᱜᱮ ᱟᱲᱟᱜ ᱪᱩᱠᱟᱹᱣ ᱟᱠᱟᱱᱟ᱾ ᱟᱨ ᱜᱟᱯᱟ ᱢᱮᱭᱟᱝ ᱠᱷᱟᱱ ᱜᱮ ᱱᱚᱣᱟ ᱨᱮᱭᱟᱜ ᱯᱨᱳᱢᱳ ᱦᱚᱸᱞᱮ ᱟᱲᱟᱜᱟ᱾ ᱟᱨ ᱟᱵᱚᱨᱮᱱ ᱵᱟᱹᱵᱩ ᱠᱚᱲᱟ ᱱᱩᱭ ᱠᱮᱢᱮᱨᱟᱢᱮᱱ ᱱᱚᱜᱼᱚᱭ ᱱᱚᱣᱟ ᱠᱮᱢᱮᱨᱟ ᱛᱮ ᱥᱚᱴ ᱦᱩᱭᱱᱟ᱾ ᱟᱫᱚ ᱧᱮᱞᱮᱫ ᱫᱟᱲᱮᱭᱟᱜ ᱠᱟᱱ ᱜᱮᱯᱮ ᱟᱹᱰᱤ ᱢᱚᱡᱽ ᱜᱮᱭᱟ, ᱟᱹᱰᱤ ᱡᱚᱵᱚᱨᱡᱚᱥᱛ ᱜᱮᱭᱟ᱾ ᱡᱩᱫᱤ ᱡᱟᱦᱟᱸᱭ ᱜᱮ ᱱᱚᱝᱠᱟ ᱜᱮ ᱵᱟᱯᱞᱟ ᱵᱤᱦᱟᱹ ᱵᱷᱤᱰᱤᱭᱳ ᱟᱞᱵᱟᱢ ᱥᱮ ᱵᱚᱞ ᱜᱟᱛᱮ ᱤᱭᱟᱹ ᱠᱚᱨᱮ ᱡᱟᱦᱟᱸᱭ ᱜᱮ ᱟᱯᱮ ᱠᱮᱢᱮᱨᱟ ᱨᱮᱭᱟᱜ ᱤᱭᱟᱹ ᱢᱮᱱᱟᱜ ᱛᱟᱯᱮ ᱠᱷᱟᱡ, ᱵᱚᱞᱮ ᱡᱟᱹᱨᱩᱨᱚᱛ ᱯᱟᱲᱟᱣ ᱟᱯᱮ ᱠᱷᱟᱡ, ᱟᱯᱮ ᱱᱩᱭ ᱥᱚᱸᱜᱮ ᱯᱮ ᱡᱳᱜᱟᱡᱳᱜᱽ ᱫᱟᱲᱮᱭᱟᱜᱼᱟ᱾ ᱟᱯᱮ ᱱᱚᱣᱟ ᱨᱮᱯᱮ ᱡᱳᱜᱟᱡᱳᱜᱽ ᱫᱟᱲᱮᱭᱟᱜᱼᱟ᱾ ᱟᱯᱮ ᱱᱩᱭ ᱠᱮᱢᱮᱨᱟ ᱢᱮᱱᱟᱜ ᱱᱚᱢᱵᱚᱨ ᱤᱧᱟᱹᱜ ᱵᱷᱤᱰᱤᱭᱳ ᱨᱮᱭᱟᱜ ᱰᱤᱥᱠᱨᱤᱯᱥᱚᱱ ᱵᱚᱠᱥ ᱨᱮᱧ ᱫᱚᱦᱚ ᱠᱟᱜ ᱠᱟᱱᱟ, ᱟᱨ ᱟᱯᱮ ᱚᱱᱟ ᱠᱷᱚᱡ ᱯᱮ ᱧᱟᱢ ᱠᱟᱛᱮ ᱯᱮ ᱯᱷᱳᱱ ᱫᱟᱲᱮᱭᱟᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮ ᱱᱚᱝᱠᱟ ᱜᱮ, ᱟᱨᱦᱚᱸ ᱵᱷᱤᱰᱤᱭᱳ ᱧᱮᱞ ᱞᱟᱹᱜᱤᱫ ᱠᱩᱨᱩᱢᱩᱴᱩ ᱛᱟᱵᱚᱱ ᱯᱮ᱾ ᱱᱚᱣᱟ ᱤᱧᱟᱹᱜ ᱫᱤᱱᱮᱥ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱡᱩᱫᱤ ᱡᱟᱦᱟᱸᱭ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱢᱚᱡᱽ ᱥᱮ ᱢᱚᱡᱽ ᱠᱚᱢᱮᱱᱴ ᱛᱟᱵᱚᱱ ᱯᱮ, ᱪᱮᱫᱟᱜ ᱡᱮ ᱱᱚᱣᱟ ᱟᱹᱰᱤ ᱢᱚᱡᱽ ᱵᱷᱤᱰᱤᱭᱳ ᱵᱮᱱᱟᱜ ᱠᱟᱱᱟ᱾ ᱟᱨᱦᱚᱸ ᱱᱚᱝᱠᱟ ᱜᱮ ᱟᱯᱮ ᱠᱚ ᱛᱟᱞᱟᱨᱮ ᱵᱷᱤᱰᱤᱭᱳ ᱢᱚᱡᱽ